ᱡᱟᱭ ᱦᱤᱱᱫ ᱜᱟᱛᱮ ᱠᱚ, ᱠᱩᱭᱰᱤ ᱢᱤᱨᱩ ᱢᱤᱰᱤᱭᱟ ᱥᱮᱫ ᱠᱷᱚᱱᱟᱜ ᱡᱚᱛᱚ ᱠᱚᱜᱮ ᱥᱟᱹᱜᱩᱱ ᱫᱟᱨᱟᱢ᱾ ᱛᱮᱡᱚᱥ ᱵᱷᱟᱨᱚᱛ ᱨᱮᱭᱟᱜ ᱮᱛᱚᱦᱚᱵ ᱥᱚᱫᱮᱥᱤ ᱯᱷᱟᱭᱴᱟᱨ ᱡᱮᱴ ᱠᱟᱱᱟ, ᱡᱟᱦᱟᱸᱭᱟᱜ ᱥᱯᱤᱰ ᱦᱩᱭᱩᱜ ᱠᱟᱱᱟ 2205 ᱠᱤᱞᱳᱢᱤᱴᱟᱨ ᱯᱟᱨ ᱟᱣᱟᱨ, ᱨᱮᱧᱡᱽ ᱦᱩᱭᱩᱜ ᱠᱟᱱᱟ 3000 ᱠᱤᱞᱳᱢᱤᱴᱟᱨ, ᱳᱡᱚᱱ ᱦᱩᱭᱩᱜ ᱠᱟᱱᱟ 6500 ᱠᱤᱞᱳᱜᱨᱟᱢ᱾ LAC Tejas ᱦᱩᱰᱤᱧ ᱟᱨ ᱨᱟᱣᱟᱞ ᱢᱟᱞᱴᱤᱨᱳᱞ ᱥᱩᱯᱟᱨᱥᱚᱱᱤᱠ ᱯᱷᱟᱭᱴᱟᱨ ᱡᱮᱴ ᱠᱟᱱᱟ᱾ ᱱᱚᱣᱟ ᱯᱨᱚᱛᱷᱚᱢ ᱥᱠᱚᱣᱟᱰᱨᱚᱱ ᱨᱮᱭᱟᱜ ᱧᱩᱛᱩᱢ ᱦᱩᱭᱩᱜ ᱠᱟᱱᱟ ᱯᱷᱞᱟᱭᱤᱝ ᱰᱮᱜᱟᱨ 45᱾ ᱦᱩᱰᱤᱧ ᱠᱷᱟᱹᱛᱤᱨ ᱛᱮ ᱮᱱᱤᱢᱤ ᱨᱟᱰᱟᱨ ᱦᱚᱸ ᱵᱟᱠᱚ ᱴᱨᱟᱠ ᱫᱟᱲᱮᱭᱟᱭᱟ᱾ ᱛᱮᱡᱚᱥ ᱯᱷᱟᱭᱴᱟᱨ ᱫᱚᱠᱠᱷᱤᱬ ᱟᱢᱮᱨᱤᱠᱟ ᱫᱮᱥᱚ ᱟᱨᱡᱮᱱᱴᱤᱱᱟ, ᱵᱷᱟᱨᱚᱛ ᱨᱮᱭᱟᱜ ᱥᱚᱫᱮᱥᱤ fighter jet plane Argentina air force ᱨᱮ ᱥᱟᱢᱤᱞ ᱞᱟᱹᱜᱤᱫ ᱮ ᱪᱮᱥᱴᱟ ᱟᱠᱟᱫᱼᱟ᱾ ᱵᱷᱟᱨᱚᱛᱤᱭᱚ ᱵᱤᱫᱮᱥ ᱢᱚᱱᱛᱨᱤ S Jaishankar ᱱᱮᱜᱼᱮ ᱱᱮᱛᱟᱨ ᱵᱟᱨᱥᱤᱧ ᱟᱨᱡᱮᱱᱴᱤᱱᱟ ᱜᱚᱥᱛᱚ ᱨᱮ ᱪᱟᱞᱟᱣ ᱞᱮᱱᱛᱮ ᱟᱨ ᱟᱨᱡᱮᱱᱴᱤᱱᱟ ᱛᱮᱡᱚᱥ ᱟᱡᱟᱜ ᱮᱭᱟᱨ ᱯᱷᱳᱨᱥ ᱨᱮ ᱥᱟᱢᱤᱞ ᱞᱟᱹᱜᱤᱫ ᱮ ᱪᱟᱦᱟᱣ ᱟᱠᱟᱫᱼᱟ᱾ ᱨᱤᱯᱳᱨᱴ ᱢᱩᱛᱟᱵᱚᱠ, ᱟᱨᱡᱮᱱᱴᱤᱱᱟ ᱵᱤᱫᱮᱥ ᱢᱚᱱᱛᱨᱤ ᱠᱟᱞᱯᱷᱤᱭᱮᱨᱳ ᱥᱟᱞᱟᱜ ᱢᱤᱴᱤᱝ ᱡᱚᱦᱚᱜ S Jaishankar ᱥᱟᱞᱟᱜ ᱯᱚᱨᱚᱢᱟᱬᱩ ᱩᱨᱡᱟ ᱟᱨ ᱥᱯᱮᱥ ᱴᱮᱠᱱᱳᱞᱚᱡᱤ ᱪᱮᱛᱟᱱ ᱨᱮᱦᱚᱸ ᱠᱤᱱ ᱜᱟᱯᱟᱞᱢᱟᱨᱟᱣ ᱞᱮᱱᱟ᱾ ᱢᱤᱰᱤᱭᱟ ᱨᱤᱯᱳᱨᱴ ᱞᱮᱠᱟᱛᱮ, ᱥᱚᱫᱮᱥᱤ ᱯᱷᱟᱭᱴᱟᱨ ᱯᱞᱮᱱ ᱛᱮᱡᱚᱥ ᱟᱨᱡᱮᱱᱴᱤᱱᱟ ᱯᱨᱚᱛᱷᱚᱢ ᱠᱩᱥᱤᱭᱟᱜ ᱛᱟᱦᱮᱸᱫ ᱮ᱾ ᱟᱨᱦᱚᱸ ᱮᱴᱟᱜ ᱫᱮᱥᱚ ᱚᱥᱴᱨᱮᱞᱤᱭᱟ, ᱠᱚᱞᱚᱢᱵᱤᱭᱟ, ᱯᱷᱤᱞᱤᱯᱟᱭᱤᱱᱥ, ᱢᱟᱞᱮᱥᱤᱭᱟ ᱛᱮᱡᱚᱥ ᱠᱚ ᱯᱚᱥᱚᱱᱫᱚᱜ ᱠᱟᱱᱟ᱾ ᱞᱟᱹᱭᱮᱫᱼᱟ ᱠᱚ, ᱪᱤᱱ ᱨᱮ JF-17 ᱡᱮᱴ ᱟᱨ ᱛᱮᱡᱚᱥ ᱡᱮᱴ ᱛᱩᱞᱚᱱᱟ ᱨᱮ ᱛᱮᱡᱚᱥ ᱰᱷᱮᱨ ᱵᱮᱥᱟ᱾ ᱱᱚᱣᱟ ᱴᱮᱠᱱᱳᱞᱚᱡᱤ ᱱᱟᱣᱟᱱᱟᱜ ᱠᱟᱱᱟ᱾ ᱥᱟᱶᱛᱮ ᱛᱮᱡᱚᱥ ᱮᱭᱟᱨᱠᱨᱟᱯᱷᱴ ᱢᱟᱞᱴᱤᱨᱳᱞ ᱯᱷᱟᱭᱴᱟᱨ ᱡᱮᱴ ᱠᱟᱱᱟ, ᱢᱮᱱᱫᱚ air to air, air to ground, dog fight, bombing mission ᱨᱮ ᱡᱚᱛᱚ ᱞᱮᱠᱟᱱ ᱠᱟᱹᱢᱤ ᱨᱮ ᱛᱮᱡᱚᱥ ᱠᱟᱹᱢᱤ ᱫᱟᱲᱮᱭᱟᱜᱼᱟᱭ᱾ ᱯᱷᱮᱵᱽᱨᱩᱣᱟᱨᱤ 2021 ᱨᱮ ᱨᱚᱠᱠᱷᱟ ᱢᱚᱱᱛᱨᱚᱱᱟᱞᱚᱭ ᱤᱱᱰᱤᱭᱟᱱ ᱮᱭᱟᱨ ᱯᱷᱳᱨᱥ ᱞᱟᱹᱜᱤᱫ 83 ᱴᱤ ᱛᱮᱡᱚᱥ ᱠᱤᱨᱤᱧ ᱞᱟᱹᱜᱤᱫ ᱦᱤᱱᱫᱩᱥᱛᱟᱱ ᱮᱨᱳᱱᱚᱴᱤᱠᱥ ᱞᱤᱢᱤᱴᱮᱰ ᱥᱟᱶ 48,000 ᱠᱳᱴᱤ ᱴᱟᱠᱟ ᱨᱮᱭᱟᱜ ᱠᱚᱱᱴᱨᱟᱠᱴ ᱥᱟᱭᱤᱱ ᱞᱮᱫᱼᱟ᱾ ᱵᱷᱟᱨᱚᱛ ᱛᱮᱡᱚᱥ 2 ᱵᱷᱟᱨᱡᱚᱱ ᱥᱟᱶᱛᱮ fifth generation middle fighter jet AMFC develop ᱞᱟᱹᱜᱤᱫ ᱦᱚᱸ ᱪᱟᱦᱟᱣ ᱟᱠᱟᱫᱼᱟ᱾ ᱛᱮᱡᱚᱥ ᱯᱷᱟᱭᱴᱟᱨ ᱯᱞᱮᱱ ᱫᱩᱥᱢᱟᱱ ᱫᱮᱥ ᱨᱮᱭᱟᱜ ᱵᱤᱢᱟᱱ ᱥᱟᱺᱜᱤᱧ ᱠᱷᱚᱱ ᱜᱮ ᱴᱮᱨᱟᱝ ᱫᱟᱲᱮᱭᱟᱜᱼᱟ᱾ ᱫᱩᱥᱢᱟᱱ ᱫᱮᱥ ᱨᱮᱭᱟᱜ ᱨᱟᱰᱟᱨ ᱠᱷᱚᱱ ᱦᱚᱸ ᱛᱮᱡᱚᱥ ᱩᱠᱩ ᱫᱟᱲᱮᱭᱟᱜᱼᱟ᱾ ᱛᱮᱡᱚᱥ ᱠᱷᱚᱱ 8 ᱠᱷᱚᱱ 9 ᱴᱚᱱ ᱳᱡᱚᱱ ᱨᱮᱭᱟᱜ ᱦᱟᱛᱤᱭᱟᱨ ᱞᱟᱫᱮ ᱠᱟᱛᱮ ᱩᱰᱟᱹᱣ ᱫᱟᱲᱮᱭᱟᱜᱼᱟ᱾ ᱨᱟᱣᱟᱞ ᱠᱷᱟᱹᱛᱤᱨ ᱛᱮᱡᱚᱥ 52,000 ᱯᱷᱤᱴ ᱪᱮᱛᱟᱱ ᱦᱟᱹᱵᱤᱡ ᱮ ᱩᱰᱟᱹᱣ ᱫᱟᱲᱮᱭᱟᱜᱼᱟ᱾ ᱥᱟᱣᱩᱱᱰ ᱨᱮᱭᱟᱜ 1.6 ᱠᱷᱚᱱ 1.8 ᱢᱟᱠ ᱥᱯᱤᱰ ᱨᱮ ᱛᱮᱡᱚᱥ ᱩᱰᱟᱹᱣ ᱫᱟᱲᱮᱭᱟᱜᱼᱟᱭ᱾ ᱚᱯᱟᱨᱮᱥᱚᱱ ᱯᱟᱣᱟᱨ ᱞᱟᱹᱜᱤᱫ ᱟᱠᱴᱤᱵᱷ ᱤᱞᱮᱠᱴᱨᱚᱱᱤᱠᱟᱞᱤ ᱥᱠᱮᱱ ᱨᱟᱰᱟᱨ ᱵᱟᱝᱢᱟ ᱤᱞᱮᱠᱴᱨᱚᱱᱤᱠᱥ ᱨᱩᱯ ᱨᱮ scan radar, beyond visual range missile, electronics warfare suit ᱛᱮ ᱥᱟᱯᱲᱟᱣ ᱟᱠᱟᱱᱟ᱾ ᱛᱮᱡᱚᱥ ᱦᱚᱭ ᱨᱮᱜᱮ ᱯᱷᱩᱭᱮᱞ ᱞᱳᱰ ᱫᱟᱲᱮᱭᱟᱜ ᱨᱮᱭᱟᱜ ᱠᱮᱯᱟᱥᱤᱴᱤ ᱛᱟᱭ ᱢᱮᱱᱟᱜᱼᱟ᱾